ᱥᱟᱱᱛᱟᱞᱤ ᱢᱤᱰᱤᱭᱟᱢ 12 ᱪᱟᱱᱟᱪ ᱨᱮᱱ ᱯᱟᱹᱴᱷᱩᱣᱟᱹ ᱠᱚ ᱞᱟᱹᱜᱤᱫ ᱛᱮ ᱞᱚᱝ ᱠᱚᱥᱪᱮᱱ ᱥᱟᱡᱮᱥᱮᱱ ᱢᱟᱨᱠ 5 ᱨᱮᱱᱟᱜ ᱠᱩᱠᱞᱤ ᱥᱟᱡᱮᱥᱮᱱ ᱠᱚᱧ ᱚᱰᱚᱝ ᱟᱠᱟᱫᱟ᱾ ᱥᱟᱛᱟᱢ ᱫᱚ ᱦᱩᱭᱩᱜ ᱠᱟᱱᱟ ᱥᱟᱶᱦᱮᱫ ᱜᱟᱞᱟᱝ᱾ ᱚᱱᱚᱞ ᱟᱨ ᱠᱟᱹᱦᱱᱤ ᱠᱚᱲᱟ ᱠᱷᱚᱱᱟᱜ 1 ᱱᱚᱢᱵᱚᱨ ᱠᱩᱠᱞᱤ ᱨᱮ, ᱨᱩᱵᱤᱭᱟᱹ ᱵᱩᱨᱩ ᱤᱫᱤ ᱠᱟᱛᱮ ᱯᱚᱛᱚᱵ ᱨᱮ ᱢᱮᱱᱟᱜ ᱟᱠᱟᱫ ᱞᱮᱠᱟᱛᱮ ᱚᱞ ᱥᱚᱫᱚᱨ ᱢᱮ᱾ ᱠᱩᱠᱞᱤ ᱢᱟᱹᱱ ᱫᱚ ᱦᱩᱭᱩᱜ ᱠᱟᱱᱟ 5᱾ 2 ᱨᱮ, ᱯᱟᱹᱛᱭᱟᱹᱣ ᱮᱱᱟᱹᱧ ᱜᱚᱲᱚᱢ ᱠᱚᱲᱟ ᱜᱤᱫᱽᱨᱟᱹ ᱠᱟᱱ ᱜᱮᱭᱟᱢ, ᱞᱟᱹᱲᱦᱟᱹᱭ ᱨᱮᱠᱚ ᱤᱫᱤ ᱞᱮᱢ ᱠᱷᱟᱱ ᱦᱩᱱᱟᱹᱝ ᱯᱟᱠᱤᱥᱛᱟᱱᱤ ᱵᱟᱹᱭᱨᱤ ᱫᱚ ᱱᱩᱭ ᱵᱟᱱᱟ ᱞᱮᱠᱟ ᱜᱮᱢ ᱥᱩᱢᱟᱹᱨ ᱠᱮᱠᱚᱣᱟ᱾ ᱱᱚᱣᱟ ᱠᱟᱛᱷᱟ ᱚᱠᱚᱭ ᱢᱮᱱ ᱞᱮᱫᱟ? ᱚᱠᱚᱭ ᱢᱮᱛᱟᱫᱮ ᱛᱟᱦᱮᱸ ᱠᱟᱱᱟ? ᱪᱮᱫᱟᱜ ᱮ ᱢᱮᱛᱟᱫᱮ ᱛᱟᱦᱮᱸ ᱠᱟᱱᱟ? ᱚᱞ ᱥᱚᱫᱚᱨ ᱢᱮ᱾ ᱠᱩᱠᱞᱤ ᱨᱮᱱᱟᱜ ᱢᱟᱹᱱ ᱫᱚ ᱦᱩᱭᱩᱜ ᱠᱟᱱᱟ 1 ᱥᱮᱞᱮᱫ 1 ᱥᱮᱞᱮᱫ 3 ᱥᱚᱢᱟᱱ 5᱾ ᱮᱛᱷᱮᱢ᱾ 1 ᱱᱚᱢᱵᱚᱨ ᱠᱩᱠᱞᱤ ᱨᱮ, ᱥᱤᱢ ᱨᱟᱜ ᱨᱮ ᱢᱚᱱᱮ ᱛᱟᱦᱮᱱ ᱠᱷᱟᱱ ᱵᱤᱱ ᱥᱤᱢ ᱛᱮᱦᱚᱸ ᱨᱟᱜ ᱫᱚ ᱟᱸᱡᱚᱢᱚᱜᱼᱟ᱾ ᱚᱠᱚᱭᱟᱜ ᱚᱞ ᱟᱨ ᱚᱠᱟ ᱠᱟᱹᱦᱱᱤ ᱠᱷᱚᱱ ᱦᱟᱛᱟᱣ ᱟᱠᱟᱱᱟ? ᱜᱟᱵᱟᱱ ᱟᱠᱟᱱ ᱛᱷᱟᱨ ᱛᱟᱞᱟᱛᱮ ᱡᱟᱦᱟᱸ ᱢᱚᱡᱽ ᱛᱮᱫ ᱯᱷᱚᱴᱮᱞ ᱟᱠᱟᱱᱟ, ᱚᱱᱟ ᱫᱚ ᱠᱟᱹᱦᱱᱤ ᱥᱟᱞᱟᱜ ᱠᱷᱟᱴᱚ ᱛᱮ ᱚᱞ ᱥᱚᱫᱚᱨ ᱢᱮ᱾ ᱠᱩᱠᱞᱤ ᱢᱟᱹᱱ ᱫᱚ 1 ᱥᱮᱞᱮᱫ 4 ᱥᱚᱢᱟᱱ 5᱾ 2 ᱨᱮ, ᱮᱛᱷᱮᱢ ᱠᱟᱹᱦᱱᱤ ᱞᱮᱠᱟᱛᱮ ᱜᱚᱱᱥᱟᱭ ᱟᱡ ᱵᱟᱵᱟ ᱟᱨ ᱥᱚᱱᱚᱛ ᱟᱡ ᱵᱟᱵᱟ ᱛᱟᱹᱠᱤᱱᱟᱜ ᱠᱤᱫᱩᱵ ᱛᱟᱭᱚᱢ ᱨᱮᱱᱟᱜ ᱜᱟᱯᱟᱞᱢᱟᱨᱟᱣ ᱠᱚ ᱚᱞ ᱯᱷᱚᱴᱮᱞ ᱢᱮ᱾ ᱠᱩᱠᱞᱤ ᱢᱟᱹᱱ ᱫᱚ 5᱾ 3 ᱨᱮ, ᱥᱟᱹᱨᱤ ᱩᱯᱨᱩᱢ ᱮᱢᱚᱜ ᱫᱚ ᱵᱟᱭ ᱠᱩᱥᱤᱭᱟᱜ ᱠᱟᱱᱟ᱾ ᱚᱠᱚᱭ ᱫᱚ ᱥᱟᱹᱨᱤ ᱩᱯᱨᱩᱢ ᱮᱢᱚᱜ ᱫᱚ ᱵᱟᱭ ᱠᱩᱥᱤᱭᱟᱜ ᱠᱟᱱᱟ? ᱚᱠᱟ ᱚᱠᱛᱮ ᱪᱮᱫᱟᱜ ᱵᱟᱭ ᱠᱩᱥᱤᱭᱟᱜ ᱠᱟᱱᱟ? ᱚᱱᱟ ᱠᱚ ᱚᱞ ᱥᱚᱫᱚᱨ ᱢᱮ᱾ ᱠᱩᱠᱞᱤ ᱢᱟᱹᱱ ᱫᱚ 1 ᱥᱮᱞᱮᱫ 4 ᱥᱚᱢᱟᱱ 5᱾ ᱛᱟᱯᱚᱨᱮ 7 ᱠᱷᱚᱱᱟᱜ 1 ᱱᱚᱢᱵᱚᱨ ᱠᱩᱠᱞᱤ ᱨᱮ, ᱵᱚᱨᱚᱜ ᱠᱟᱱᱟᱢ ᱪᱮᱫᱟᱜ? ᱠᱟᱹᱢᱤ ᱨᱮ ᱟᱬᱜᱚ ᱞᱮᱱ ᱢᱮ ᱢᱟᱲᱟᱝ, ᱛᱚᱵᱮ ᱨᱮᱥᱮᱫ ᱠᱟᱹᱢᱤ ᱨᱚᱢᱚᱡᱽ ᱫᱚᱢ ᱵᱩᱡᱟ᱾ ᱱᱚᱣᱟ ᱠᱟᱛᱷᱟ ᱚᱠᱚᱭ ᱞᱟᱹᱭ ᱟᱠᱟᱫᱟᱭ? ᱚᱠᱟ ᱠᱟᱹᱢᱤ ᱨᱮ ᱟᱬᱜᱚ ᱨᱮᱱᱟᱜ ᱠᱟᱛᱷᱟ ᱞᱟᱹᱭ ᱟᱠᱟᱱᱟ? ᱠᱩᱠᱞᱤ ᱢᱟᱹᱱ ᱫᱚ 1 ᱥᱮᱞᱮᱫ 4 ᱥᱚᱢᱟᱱ 5᱾ 2 ᱱᱚᱢᱵᱚᱨ ᱠᱩᱠᱞᱤ ᱨᱮ, ᱵᱩᱰᱤ ᱜᱚ ᱟᱫᱚᱧ ᱪᱟᱞᱟᱜ ᱠᱟᱱᱟ, ᱢᱟ ᱛᱚᱵᱮ ᱡᱚᱦᱟᱨ᱾ ᱵᱩᱰᱤ ᱫᱚᱢ ᱠᱩᱞᱤᱭᱮ ᱠᱷᱟᱱ ᱚᱠᱟ ᱞᱮᱠᱟᱱ ᱠᱟᱛᱷᱟ ᱠᱚ ᱞᱟᱹᱭ ᱥᱚᱫᱚᱨ ᱟᱢᱟᱭ? ᱠᱷᱟᱴᱚ ᱢᱟᱪᱷᱟᱛᱮ ᱚᱞ ᱥᱚᱫᱚᱨ ᱢᱮ᱾ ᱠᱩᱠᱞᱤ ᱢᱟᱹᱱ ᱫᱚ 5᱾ 3 ᱨᱮ, ᱥᱩᱯᱷᱚᱞ ᱟᱜ ᱡᱤᱭᱚᱱ ᱪᱚᱨᱤᱛ ᱠᱚ ᱦᱩᱰᱤᱧ ᱢᱟᱪᱷᱟᱛᱮ ᱚᱞ ᱯᱟᱥᱱᱟᱣ ᱢᱮ᱾ ᱠᱩᱠᱞᱤ ᱢᱟᱹᱱ ᱫᱚ 5᱾ ᱯᱩᱥᱤ᱾ 1 ᱱᱚᱢᱵᱚᱨ ᱠᱩᱠᱞᱤ ᱨᱮ, ᱵᱟᱝ ᱪᱤᱠᱟᱹᱲ ᱵᱚᱦᱚᱜ ᱨᱮ ᱥᱩᱱᱩᱢ ᱚᱡᱚᱜᱚᱜ ᱜᱮ ᱢᱟᱱᱣᱟ ᱡᱟᱹᱛ ᱨᱮᱱᱟᱜ ᱟᱡᱟᱨ ᱫᱚ᱾ ᱱᱚᱣᱟ ᱠᱟᱛᱷᱟ ᱨᱮᱱᱟᱜ ᱢᱮᱱᱮᱛ ᱛᱮᱫ ᱡᱚᱛᱷᱟᱛ ᱞᱮᱠᱟᱛᱮ ᱚᱞ ᱢᱮ᱾ ᱠᱩᱠᱞᱤ ᱢᱟᱹᱱ ᱫᱚ ᱦᱩᱭᱩᱜ ᱠᱟᱱᱟ 5᱾ 2 ᱱᱚᱢᱵᱚᱨ ᱠᱩᱠᱞᱤ ᱨᱮ ᱢᱮᱱᱟᱜ ᱠᱟᱫᱟ, ᱡᱚᱢᱟᱜ ᱮᱢᱟᱞᱮᱯᱮ ᱵᱟᱝᱠᱷᱟᱱ ᱞᱮ ᱠᱩᱢᱵᱽᱲᱩᱭᱟ᱾ ᱚᱠᱚᱭ ᱫᱚ ᱛᱤᱱᱨᱮ ᱱᱚᱝᱠᱟᱱ ᱠᱟᱛᱷᱟ ᱚᱠᱚᱭᱮ ᱢᱮᱛᱟᱫᱮ ᱛᱟᱦᱮᱸᱫ ᱠᱟᱱᱟ? ᱢᱮᱢᱮᱱᱤᱡ ᱟᱜ ᱱᱚᱝᱠᱟᱱ ᱠᱟᱛᱷᱟ ᱢᱮᱱ ᱨᱮᱱᱟᱜ ᱚᱡᱮ ᱫᱚ ᱪᱮᱫ ᱠᱟᱱᱟ? ᱚᱞ ᱢᱮ᱾ ᱠᱩᱠᱞᱤ ᱢᱟᱹᱱ ᱫᱚ 2 ᱥᱮᱞᱮᱫ 3 ᱥᱚᱢᱟᱱ 4᱾ 3 ᱱᱚᱢᱵᱚᱨ ᱨᱮ ᱢᱮᱱᱟᱜ ᱟᱠᱟᱫᱟ, ᱧᱮᱞ ᱢᱮ ᱜᱤᱛᱤᱡ ᱜᱟᱸᱰᱣᱟ ᱢᱟᱱᱣᱟ ᱫᱷᱚᱨᱚᱢ ᱫᱚ ᱪᱮᱫ ᱠᱟᱱᱟ? ᱱᱚᱣᱟ ᱠᱟᱛᱷᱟ ᱚᱠᱚᱭ ᱞᱟᱹᱭ ᱞᱮᱫᱟᱭ? ᱫᱷᱚᱨᱚᱢ ᱫᱚ ᱚᱠᱟ ᱠᱚ ᱢᱮᱛᱟᱜᱼᱟ? ᱚᱞ ᱢᱮ᱾ ᱠᱩᱠᱞᱤ ᱢᱟᱹᱱ ᱫᱚ 1 ᱥᱮᱞᱮᱫ 4 ᱥᱚᱢᱟᱱ 5᱾ ᱛᱟᱯᱚᱨᱮ ᱚᱱᱚᱬᱦᱮ ᱠᱷᱚᱱᱟᱜ, ᱟᱹᱛᱩ ᱫᱟᱜ ᱢᱟ ᱜᱚᱫᱚ ᱜᱚᱫᱚ᱾ 1 ᱱᱚᱢᱵᱚᱨ ᱠᱩᱠᱞᱤ ᱨᱮ, ᱟᱹᱛᱩ ᱫᱟᱜ ᱢᱟ ᱜᱚᱫᱚ ᱜᱚᱫᱚ ᱚᱱᱚᱬᱦᱮ ᱨᱮ ᱚᱱᱚᱬᱦᱤᱭᱟᱹ ᱟᱜ ᱩᱭᱦᱟᱹᱨ ᱪᱤᱱᱛᱟᱹ ᱵᱷᱟᱵᱽᱱᱟ ᱪᱤᱛᱟᱹᱨ ᱠᱚ ᱚᱞ ᱥᱚᱫᱚᱨ ᱢᱮ᱾ 2 ᱱᱚᱢᱵᱚᱨ ᱨᱮ, ᱚ ᱦᱟᱭ ᱢᱟᱱᱣᱟ ᱡᱤᱣᱤ ᱦᱚᱸᱪᱚ ᱫᱟᱜ ᱢᱟ ᱞᱮᱠᱟ ᱜᱚᱫᱚ ᱜᱚᱫᱚ, ᱚᱠᱚᱭᱟᱜ ᱚᱞ ᱟᱨ ᱚᱠᱟ ᱚᱱᱚᱬᱦᱮ ᱠᱷᱚᱱ ᱦᱟᱛᱟᱣ ᱠᱟᱱᱟ? ᱢᱟᱱᱣᱟ ᱡᱤᱣᱤ ᱫᱚ ᱪᱮᱫᱟᱜ ᱫᱟᱜ ᱞᱮᱠᱟ ᱜᱚᱫᱚ ᱜᱚᱫᱚ? ᱚᱱᱚᱬᱦᱮ ᱛᱟᱞᱟᱛᱮ ᱚᱞ ᱥᱚᱫᱚᱨ ᱢᱮ᱾ ᱡᱤᱣᱤ ᱡᱚᱱᱛᱩ ᱟᱨ ᱢᱟᱹᱱᱢᱤ ᱠᱚ ᱡᱟᱱᱟᱢᱮᱱ ᱡᱚᱠᱷᱚᱡ᱾ 1 ᱱᱚᱢᱵᱚᱨ ᱠᱩᱠᱞᱤ ᱨᱮ, ᱫᱷᱟᱹᱨᱛᱤ ᱪᱮᱛᱟᱱ ᱡᱤᱣᱤ ᱡᱚᱱᱛᱩ ᱚᱠᱟ ᱞᱮᱠᱟ ᱠᱟᱛᱮ ᱠᱚ ᱡᱟᱱᱟᱢ ᱞᱮᱱᱟ? ᱠᱷᱟᱴᱚ ᱢᱟᱪᱷᱟᱛᱮ ᱚᱞ ᱥᱚᱫᱚᱨ ᱢᱮ᱾ 2 ᱱᱚᱢᱵᱚᱨ ᱨᱮ, ᱦᱤᱦᱤᱲᱤ ᱨᱮ ᱥᱤᱨᱚᱢ ᱪᱮᱛᱟᱱ ᱠᱟᱨᱟᱢ ᱫᱟᱨᱮᱭᱮᱱ ᱦᱤᱦᱤᱲᱤ ᱫᱚ ᱚᱠᱟ ᱠᱚ ᱢᱮᱛᱟᱜ ᱠᱟᱱᱟ? ᱠᱟᱨᱟᱢ ᱫᱟᱨᱮ ᱨᱮ ᱪᱮᱫ ᱜᱷᱚᱴᱟᱣ ᱞᱮᱱᱟ? ᱚᱞ ᱢᱮ᱾ 3 ᱱᱚᱢᱵᱚᱨ ᱨᱮ, ᱫᱷᱟᱹᱨᱛᱤ ᱪᱮᱛᱟᱱ ᱫᱟᱜ ᱛᱟᱦᱮᱸ ᱠᱟᱱ ᱫᱟᱜ ᱪᱮᱛᱟᱱ ᱯᱷᱚᱛᱚ, ᱱᱚᱣᱟ ᱫᱚ ᱚᱠᱟ ᱚᱱᱚᱬᱦᱮ ᱠᱷᱚᱱ ᱦᱟᱛᱟᱣ ᱟᱠᱟᱱᱟ? ᱫᱷᱟᱹᱨᱛᱤ ᱪᱮᱛᱟᱱ ᱪᱮᱫ ᱠᱚ ᱩᱯᱮᱞ ᱞᱮᱱᱟ? ᱫᱟᱜ ᱨᱮᱱᱟᱜ ᱯᱷᱚᱛᱚ ᱨᱮ ᱪᱤᱞᱤ ᱠᱚᱠᱚ ᱡᱟᱱᱟᱢ ᱞᱮᱱᱟ? ᱪᱟᱸᱫᱚ ᱥᱚᱦᱟᱜᱽ᱾ 1 ᱱᱚᱢᱵᱚᱨ ᱠᱩᱠᱞᱤ ᱨᱮ, ᱪᱟᱸᱫᱚ ᱥᱚᱦᱟᱜᱽ ᱚᱱᱚᱬᱦᱮ ᱨᱮᱱᱟᱜ ᱜᱟᱵᱮ ᱛᱮᱫ ᱚᱞ ᱥᱚᱫᱚᱨ ᱢᱮ᱾ 2 ᱱᱚᱢᱵᱚᱨ ᱨᱮ, ᱢᱟᱹᱱᱢᱤ ᱦᱚᱯᱚᱱ ᱫᱚᱦᱚ ᱞᱟᱹᱜᱤᱫ ᱪᱟᱸᱫᱚ ᱵᱚᱸᱜᱟ ᱪᱮᱫ ᱠᱚ ᱪᱤᱠᱟᱹ ᱠᱮᱫᱟᱭ? ᱦᱩᱰᱤᱧ ᱢᱟᱪᱷᱟᱛᱮ ᱚᱞ ᱢᱮ᱾ 3 ᱱᱚᱢᱵᱚᱨ ᱨᱮ, ᱠᱟᱹᱢᱤ ᱩᱫᱩᱜ ᱥᱟᱹᱣᱠᱟᱹᱨᱤᱭᱟᱹ ᱥᱟᱥᱛᱟ ᱠᱩᱲᱟᱹᱭ ᱫᱷᱚᱨᱚᱢ, ᱱᱚᱣᱟ ᱟᱹᱭᱟᱹᱛ ᱛᱮ ᱚᱱᱚᱬᱦᱤᱭᱟᱹ ᱪᱮᱫ ᱢᱮᱱ ᱥᱟᱱᱟ ᱟᱠᱟᱫᱮᱭᱟ, ᱚᱱᱟ ᱚᱞ ᱥᱚᱫᱚᱨ ᱢᱮ᱾ ᱦᱩᱞ ᱨᱮ᱾ 1 ᱱᱚᱢᱵᱚᱨ, ᱚᱠᱛᱚ ᱱᱟᱹᱯᱤᱛ ᱟᱵᱚ ᱫᱚᱵᱚ ᱨᱟᱡᱚᱜ ᱜᱮᱭᱟ, ᱚᱠᱚᱭᱟᱜ ᱚᱞ ᱚᱠᱟ ᱚᱱᱚᱬᱦᱮ ᱠᱷᱚᱱ ᱦᱟᱛᱟᱣ ᱟᱠᱟᱱᱟ? ᱚᱠᱟ ᱞᱮᱠᱟ ᱨᱮᱵᱚᱱ ᱨᱟᱡᱚᱜᱼᱟ? ᱚᱞ ᱢᱮ᱾ 2 ᱱᱚᱢᱵᱚᱨ ᱨᱮ, ᱟᱨᱦᱚᱸ ᱱᱚᱛᱮ ᱥᱟᱹᱨᱫᱤ ᱟᱠᱟᱱ ᱡᱟᱨᱜᱮ ᱡᱟᱹᱯᱩᱫ, ᱱᱚᱣᱟ ᱫᱚ ᱚᱠᱟ ᱚᱱᱚᱬᱦᱮ ᱠᱷᱚᱱ ᱦᱟᱛᱟᱣ ᱟᱠᱟᱱᱟ ᱟᱨ ᱚᱠᱚᱭᱟᱜ ᱚᱞ ᱠᱟᱱᱟ? ᱥᱟᱹᱨᱫᱤ ᱟᱠᱟᱱ ᱡᱟᱨᱜᱮ ᱡᱟᱹᱯᱩᱫ ᱢᱮᱱᱛᱮ ᱪᱮᱫ ᱵᱩᱡᱷᱟᱹᱜ ᱠᱟᱱᱟ? ᱚᱞ ᱥᱚᱫᱚᱨ ᱢᱮ᱾ ᱟᱭᱳᱣᱟᱜ ᱦᱚᱦᱚ᱾ 1 ᱱᱚᱢᱵᱚᱨ ᱨᱮ, ᱟᱭᱳᱣᱟᱜ ᱦᱚᱦᱚ ᱚᱱᱚᱬᱦᱮ ᱨᱮᱭᱟᱜ ᱨᱟᱥᱟ ᱛᱮᱫ ᱚᱞ ᱥᱚᱫᱚᱨ ᱢᱮ᱾ 2 ᱱᱚᱢᱵᱚᱨ, ᱟᱯᱮ ᱫᱚ ᱤᱧ ᱨᱮᱱ, ᱦᱚᱦᱚᱭ ᱢᱮ ᱢᱤᱫ ᱫᱷᱟᱣ, ᱛᱤᱸᱜᱩ ᱠᱟᱛᱮ ᱢᱟ ᱫᱩᱣᱟᱹᱨ ᱨᱮ᱾ ᱱᱚᱣᱟ ᱫᱚ ᱚᱠᱟ ᱚᱱᱚᱬᱦᱮ ᱨᱮᱱᱟᱜ ᱠᱟᱱᱟ ᱟᱨ ᱚᱠᱚᱭᱟᱜ ᱚᱞ ᱠᱟᱱᱟ? ᱟᱯᱮ ᱫᱚ ᱤᱧ ᱨᱮᱱ ᱚᱠᱟ ᱞᱮᱠᱟᱛᱮ ᱡᱚᱛᱷᱟᱛ ᱟᱠᱟᱱᱟ, ᱚᱞ ᱥᱚᱫᱚᱨ ᱢᱮ᱾ ᱛᱟᱨᱯᱚᱨᱮ ᱪᱚᱴᱚᱠ ᱯᱟᱲᱦᱟᱣ ᱠᱷᱚᱱᱟᱜ ᱩᱲᱤᱡ ᱛᱩᱠᱟᱹ 1 ᱱᱚᱢᱵᱚᱨ ᱨᱮ, ᱤᱧᱟᱹᱜ ᱡᱤᱣᱤ ᱢᱤᱨᱩ ᱫᱚ ᱟᱢᱟᱜ ᱥᱩᱫ ᱨᱮᱜᱮ ᱥᱚᱜᱮ ᱛᱟᱦᱮᱸ ᱠᱟᱱᱟ᱾ ᱚᱠᱚᱭ ᱨᱮᱱ ᱡᱤᱣᱤ ᱢᱤᱨᱩ ᱫᱚ ᱚᱠᱚᱭᱟᱜ ᱥᱩᱫ ᱨᱮ ᱥᱚᱜᱮ ᱛᱟᱦᱮᱸ ᱠᱟᱱᱟ? ᱞᱟᱹᱞᱟᱹᱭ ᱠᱟᱱ ᱦᱚᱲ ᱚᱠᱟ ᱚᱠᱛᱚ ᱞᱟᱹᱭ ᱞᱮᱫᱟ? 2 ᱱᱚᱢᱵᱚᱨ ᱨᱮ, ᱩᱲᱤᱡ ᱛᱩᱠᱟᱹ ᱚᱠᱟ ᱠᱚ ᱢᱮᱛᱟᱜᱼᱟ? ᱚᱠᱟᱨᱮ ᱧᱟᱢ ᱞᱮᱱ ᱛᱟᱦᱮᱸ ᱠᱟᱱᱟ? ᱪᱮᱫ ᱠᱟᱹᱢᱤ ᱨᱮ ᱞᱟᱜᱟᱣ ᱞᱮᱱ ᱛᱟᱦᱮᱸ ᱠᱟᱱᱟ? 3 ᱱᱚᱢᱵᱚᱨ ᱨᱮ, ᱮᱭᱟ ᱟᱢᱵᱟᱵᱟᱹᱥᱭᱟᱹ ᱠᱮ ᱟᱢᱵᱟᱵᱟᱹᱥᱭᱟᱹ, ᱟᱜ ᱥᱟᱨ ᱟᱛᱮ ᱧᱤᱫᱟᱹ ᱵᱚᱱ ᱛᱩᱧ ᱵᱷᱤᱸᱫᱟᱹᱲ ᱠᱚᱣᱟ᱾ ᱱᱚᱣᱟ ᱠᱟᱛᱷᱟ ᱫᱚ ᱚᱠᱟ ᱚᱠᱛᱚ ᱨᱮᱠᱚ ᱞᱟᱹᱭ ᱞᱮᱫᱟ? ᱪᱤᱞᱤ ᱠᱚᱫᱚ ᱪᱮᱫᱟᱜ ᱠᱚ ᱛᱩᱧ ᱵᱷᱤᱸᱫᱟᱹᱲ ᱠᱚᱣᱟ? ᱢᱟᱹᱱᱢᱤ᱾ 1 ᱱᱚᱢᱵᱚᱨ ᱠᱩᱠᱞᱤ ᱨᱮ, ᱦᱳᱭ ᱵᱤᱴᱤ, ᱟᱢ ᱫᱚ ᱥᱟᱹᱨᱤ ᱜᱮ ᱠᱷᱟᱹᱴᱤ ᱢᱟᱹᱱᱢᱤ ᱠᱟᱱᱟᱢ᱾ ᱚᱠᱚᱭ ᱱᱚᱣᱟ ᱠᱟᱛᱷᱟ ᱢᱮᱱ ᱟᱠᱟᱫᱟ ᱟᱨ ᱚᱠᱚᱭᱮ ᱢᱮᱛᱟᱫᱮ ᱛᱟᱦᱮᱸᱫ ᱠᱟᱱᱟ? ᱞᱟᱹᱞᱟᱹᱭ ᱠᱟᱱ ᱦᱚᱲ ᱩᱱᱤ ᱪᱮᱫᱟᱜ ᱠᱷᱟᱹᱴᱤ ᱢᱟᱹᱱᱢᱤ ᱢᱮᱱᱛᱮᱭ ᱢᱚᱱᱮᱭᱮ ᱠᱟᱱᱟ? 2 ᱱᱚᱢᱵᱚᱨ, ᱡᱷᱟᱨᱱᱟ ᱟᱜ ᱡᱤᱭᱚᱱ ᱪᱚᱨᱤᱛ ᱤᱫᱤ ᱠᱟᱛᱮ ᱚᱞ ᱢᱮ᱾ 3 ᱱᱚᱢᱵᱚᱨ ᱨᱮ, ᱱᱚᱣᱟ ᱜᱮ ᱠᱷᱟᱹᱯᱟᱹᱨᱤ ᱨᱮᱭᱟᱜ ᱟᱥᱚᱞ ᱥᱩᱥᱤ ᱫᱚ᱾ ᱱᱚᱣᱟ ᱟᱹᱭᱟᱹᱛ ᱚᱠᱟ ᱠᱷᱚᱱᱟᱜ ᱦᱟᱛᱟᱣ ᱟᱠᱟᱱᱟ? ᱪᱮᱫ ᱠᱷᱟᱹᱯᱟᱹᱨᱤ ᱨᱮᱱᱟᱜ ᱟᱥᱚᱞ ᱥᱩᱥᱤ ᱢᱮᱱᱛᱮ ᱢᱮᱱ ᱟᱠᱟᱱᱟ? ᱞᱚ ᱵᱤᱨ᱾ 1 ᱱᱚᱢᱵᱚᱨ ᱠᱩᱠᱞᱤ ᱨᱮ, ᱥᱚᱢᱟᱭ ᱵᱟᱹᱵᱩ ᱵᱟᱲᱟᱭ ᱫᱚᱦᱚ ᱠᱟᱜ ᱢᱮ, ᱢᱟᱹᱱᱢᱤ ᱡᱤᱣᱤ ᱜᱮ ᱢᱟᱹᱱᱢᱤ᱾ ᱚᱠᱚᱭ ᱛᱤᱱ ᱚᱠᱛᱚ ᱱᱚᱣᱟ ᱠᱟᱛᱷᱟ ᱢᱮᱱ ᱟᱠᱟᱫᱟ? ᱥᱚᱢᱟᱭᱟᱜ ᱫᱚ ᱪᱮᱫ ᱠᱟᱹᱭ ᱛᱟᱦᱮᱸ ᱠᱟᱱ ᱛᱟᱭᱟ ᱢᱤᱢᱤᱫ ᱦᱚᱲ ᱱᱚᱝᱠᱟᱭ ᱢᱮᱛᱟᱭ ᱠᱟᱱᱟ? 2 ᱱᱚᱢᱵᱚᱨ, ᱚᱱᱚᱞᱤᱭᱟᱹ ᱥᱟᱹᱜᱩᱱ ᱥᱚᱨᱮᱱᱟᱜ ᱵᱤᱪᱟᱹᱨ ᱦᱩᱭᱩᱜᱼᱟ ᱚᱠᱟᱨᱮ, ᱚᱠᱟ ᱚᱠᱛᱮ, ᱪᱮᱫᱟᱜ ᱵᱤᱪᱟᱹᱨ ᱦᱩᱭᱩᱜᱼᱟ? 3 ᱱᱚᱢᱵᱚᱨ, ᱚᱱᱚᱞᱤᱭᱟᱹ ᱜᱚᱢᱠᱮ ᱤᱧᱟᱹᱜ ᱪᱩᱨᱤᱛ ᱨᱮ ᱠᱩᱭᱟᱹᱢ ᱡᱚᱫ ᱟᱠᱟᱫ ᱪᱮᱫᱟᱜ? ᱱᱚᱣᱟ ᱠᱟᱛᱷᱟ ᱚᱠᱚᱭ ᱞᱟᱹᱭ ᱟᱠᱟᱫᱟ? ᱱᱚᱣᱟ ᱠᱩᱠᱞᱤ ᱨᱮ ᱛᱮᱞᱟ ᱞᱮᱠᱟᱛᱮ ᱚᱱᱚᱞᱤᱭᱟᱹ ᱪᱮᱫ ᱠᱚᱭ ᱞᱟᱹᱭ ᱞᱮᱫᱟ, ᱚᱱᱟ ᱠᱚ ᱚᱞ ᱥᱚᱫᱚᱨ ᱢᱮ᱾ ᱛᱟᱨᱯᱚᱨᱮ ᱜᱟᱭᱟᱱ ᱠᱷᱚᱱ ᱥᱟᱨᱡᱚᱢ ᱜᱤᱨᱟᱹ᱾ 1 ᱱᱚᱢᱵᱚᱨ ᱠᱩᱠᱞᱤ ᱨᱮ, ᱪᱮᱫ ᱦᱩᱭᱩᱜᱼᱟ ᱪᱟᱥ ᱠᱟᱛᱮ ᱡᱩᱫᱤ ᱵᱟᱹᱧ ᱵᱩᱡᱷᱟᱹᱣ ᱫᱟᱲᱮᱭᱟᱜᱼᱟ? ᱚᱠᱚᱭ ᱛᱤᱱ ᱚᱠᱛᱮ ᱱᱚᱣᱟ ᱠᱟᱛᱷᱟ ᱞᱟᱹᱭ ᱞᱮᱫᱟ ᱟᱨ ᱪᱮᱫᱟᱜ? 2 ᱱᱚᱢᱵᱚᱨ ᱨᱮ, ᱢᱮᱛᱟᱫᱤᱧᱟ ᱠᱩᱲᱟᱹᱭ ᱮᱢ ᱮᱢᱟᱧᱟ᱾ ᱚᱠᱚᱭ ᱱᱚᱣᱟ ᱠᱟᱛᱷᱟ ᱢᱮᱱ ᱟᱠᱟᱫᱟ? ᱚᱠᱚᱭ ᱪᱮᱫ ᱠᱷᱟᱹᱛᱤᱨ ᱠᱩᱲᱟᱹᱭ ᱠᱷᱚᱡᱚᱜ ᱠᱟᱱᱟᱭ? 3 ᱱᱚᱢᱵᱚᱨ, ᱥᱟᱨᱡᱚᱢ ᱜᱤᱨᱟᱹ ᱜᱟᱭᱟᱱ ᱯᱩᱛᱷᱤ ᱨᱮ ᱥᱩᱵᱫᱟᱹ ᱟᱜ ᱪᱩᱨᱤᱛ ᱠᱚ ᱚᱞ ᱢᱮ᱾ 4 ᱱᱚᱢᱵᱚᱨ ᱨᱮ, ᱥᱟᱨᱡᱚᱢ ᱜᱤᱨᱟᱹ ᱫᱚ ᱚᱠᱚᱭᱮ ᱠᱚᱞ ᱟᱠᱟᱫ ᱛᱟᱦᱮᱸ ᱠᱟᱱᱟ? ᱜᱤᱨᱟᱹ ᱠᱚᱞ ᱨᱮᱱᱟᱜ ᱚᱲᱮ ᱚᱲᱯᱟᱛ ᱚᱞ ᱢᱮ᱾ ᱛᱚ ᱱᱤᱭᱟᱹ ᱠᱚᱜᱮ ᱥᱟᱡᱮᱥᱚᱱ ᱛᱟᱦᱮᱸ ᱠᱟᱱᱟ᱾